ᱱᱤᱭᱟᱹ ᱚᱠᱛᱚ ᱨᱮ ᱜᱚᱴᱟ ᱜᱮ ᱵᱟᱦᱟ ᱵᱚᱸᱜᱟ ᱦᱩᱭᱩᱜ ᱠᱟᱱᱟ᱾ ᱛᱚ ᱵᱟᱦᱟ ᱵᱚᱸᱜᱟ ᱨᱮ ᱚᱠᱟ ᱞᱮᱠᱟ ᱠᱚ ᱵᱟᱠᱷᱮᱲᱟ? ᱱᱟᱭᱠᱮ ᱵᱟᱵᱟ ᱡᱟᱦᱮᱨ ᱮᱨᱟ ᱴᱷᱮᱱ ᱫᱟᱲᱮ ᱟᱹᱛᱤᱧ ᱚᱠᱛᱚ ᱱᱚᱝᱠᱟ ᱠᱚ ᱵᱟᱠᱷᱮᱲᱟ, "ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱵᱟᱦᱟ ᱧᱩᱛᱩᱢ ᱛᱮ ᱵᱟᱞᱮ ᱥᱤᱢ ᱵᱟᱞᱮ ᱠᱷᱩᱫᱟᱹᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱫᱮ ᱮᱱᱫᱚ ᱱᱟᱣᱟ ᱜᱮᱞᱮ ᱱᱟᱣᱟ ᱵᱟᱦᱟ, ᱢᱟᱛᱠᱚᱢ ᱟᱞᱮ ᱥᱟᱨᱡᱚᱢ ᱟᱞᱮ, ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭ ᱜᱟᱲᱟᱣ ᱦᱚᱪᱚᱭᱟ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱡᱤᱞ ᱠᱚ ᱡᱟᱱᱣᱟᱨ ᱠᱚ ᱮᱥᱮᱫ ᱫᱟᱨᱟᱢ ᱥᱟᱢᱟᱝ ᱫᱟᱨᱟᱢ ᱟᱞᱮᱭᱟᱢ᱾ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ ᱥᱟᱸᱜᱟᱲ ᱟᱠᱚ, ᱦᱚᱢᱮᱫ ᱟᱞᱚ ᱧᱟᱴᱮᱫ ᱟᱞᱚ ᱟᱹᱭᱩᱨ ᱟᱹᱜᱩ ᱥᱚᱛᱚᱜ ᱟᱹᱜᱩ ᱠᱚᱢ᱾ ᱥᱤᱧ ᱵᱤᱨ ᱢᱟᱱ ᱵᱤᱨ ᱠᱟᱹᱲᱢᱤ ᱠᱩᱲᱤ ᱜᱩᱛᱨᱩᱫ ᱥᱮᱛᱟ ᱦᱟ ᱠᱟᱠᱚ ᱫᱟᱢᱟᱱ ᱠᱟᱠᱚᱣᱟᱢ᱾ ᱟᱹᱛᱩ ᱨᱮ ᱢᱟᱦᱲᱟ ᱨᱮ ᱨᱳᱜᱟᱜ ᱵᱤᱜᱷᱤᱱᱟᱜ ᱟᱞᱚᱢ ᱞᱟᱜᱟᱣ ᱦᱚᱪᱚᱭ ᱵᱟᱡᱟᱣ ᱦᱚᱪᱚᱭᱟ᱾ ᱡᱟᱨᱜᱮ ᱫᱟᱜ ᱡᱟᱹᱲᱤ ᱫᱟᱜ ᱠᱚᱢ ᱦᱚᱭ ᱟᱹᱜᱩ ᱪᱟᱯᱮ ᱟᱹᱜᱩᱭᱟ᱾ ᱦᱮᱞᱮᱱ ᱨᱮ ᱛᱟᱦᱮᱸ ᱨᱮ ᱱᱟᱭ ᱜᱮ ᱱᱟᱯᱟᱭ ᱠᱟᱜ ᱥᱟᱨ ᱠᱟᱜ ᱥᱟᱹᱜᱩᱱ ᱠᱟᱜ ᱟᱢ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱩᱞᱟᱹᱥ ᱜᱮ ᱦᱮᱥᱮᱡ ᱠᱟᱜ ᱥᱮᱠᱮᱡ ᱠᱟᱜ ᱟᱢ᱾ ᱡᱚᱦᱟᱨ᱾